ᱠᱚᱭᱮᱠ ᱫᱤᱱ ᱠᱷᱚᱱ ᱠᱚᱨᱱᱟᱴᱚᱠ ᱨᱮᱱᱟᱜ ᱢᱤᱫ ᱠᱚᱞᱮᱡᱽ ᱨᱮ ᱰᱨᱮᱥ ᱵᱟᱝ ᱠᱟᱛᱮ ᱦᱤᱡᱟᱵ ᱥᱮ ᱵᱚᱨᱠᱷᱟ ᱦᱚᱨᱚᱜ ᱟᱱ ᱛᱤᱨᱞᱟᱹ ᱠᱚ ᱥᱟᱶ ᱠᱟᱛᱷᱟ ᱠᱟᱯᱷᱟᱛᱮ ᱠᱷᱟᱹᱯᱟᱹᱨᱤ ᱮᱦᱚᱵ ᱟᱠᱟᱱᱟ᱾ ᱢᱩᱥᱞᱟᱹ ᱛᱤᱨᱞᱟᱹ ᱠᱚ ᱦᱤᱡᱟᱵ ᱠᱚ ᱦᱚᱨᱚᱜ ᱮᱫ ᱠᱷᱟᱱ ᱦᱤᱱᱫᱩ ᱠᱚᱲᱟ ᱠᱚ ᱟᱠᱚᱣᱟᱜ ᱡᱟᱯᱷᱨᱟᱱ ᱦᱚᱨᱚᱜ ᱠᱟᱛᱮ ᱠᱚᱞᱮᱡᱽ ᱨᱮ ᱪᱟᱞᱟᱜ ᱨᱮᱱᱟᱜ ᱠᱚ ᱨᱤᱠᱟᱹᱭᱮᱫ ᱠᱟᱱᱟ᱾ ᱠᱟᱛᱷᱟ ᱫᱚ ᱱᱚᱣᱟᱭᱮᱱᱟ ᱡᱮ ᱦᱤᱡᱟᱵ ᱥᱮ ᱵᱚᱨᱠᱷᱟ ᱟᱢᱟᱜ ᱟᱹᱭᱫᱟᱹᱨ ᱦᱩᱭ ᱫᱟᱲᱮᱭᱟᱜᱼᱟ ᱟᱨ ᱡᱟᱯᱷᱨᱟᱱ ᱟᱢᱟᱜ ᱜᱚᱨᱚᱵᱽ ᱦᱩᱭ ᱫᱟᱲᱮᱭᱟᱜᱼᱟ᱾ ᱛᱟᱦᱚᱞᱮ ᱥᱟᱱᱛᱟᱲ ᱠᱚᱣᱟᱜ ᱞᱩᱝᱜᱤ ᱯᱟᱹᱧᱪᱤ ᱫᱷᱩᱛᱤ ᱪᱮᱫ ᱠᱟᱱᱟ? ᱩᱱᱠᱩᱣᱟᱜ ᱠᱤ ᱟᱹᱭᱫᱟᱹᱨ ᱠᱤ ᱜᱚᱨᱚᱵᱽ ᱵᱟᱝ ᱠᱟᱱᱟ? ᱛᱚᱵᱮ ᱢᱤᱫ ᱵᱟᱨ ᱦᱚᱲ ᱢᱮᱱᱮᱫ ᱠᱟᱱᱟ ᱠᱚ ᱥᱠᱩᱞ ᱠᱚᱞᱮᱡᱽ ᱨᱮ ᱰᱨᱮᱥ ᱠᱳᱰ ᱦᱩᱭᱩᱜ ᱞᱟᱹᱠᱛᱤ ᱠᱟᱱᱟ᱾ ᱪᱮᱫᱟᱜ ᱢᱟᱥᱮ ᱞᱟᱹᱭ ᱢᱮᱥᱮ, ᱩᱭᱦᱟᱹᱨ ᱢᱮᱥᱮ᱾ ᱰᱨᱮᱥ ᱠᱳᱰ ᱛᱟᱦᱮᱸ ᱞᱮᱱᱠᱷᱟᱱ ᱦᱤᱱᱫᱩ, ᱢᱩᱥᱞᱤᱢ, ᱥᱤᱠᱷ, ᱤᱥᱟᱭ, ᱥᱟᱱᱛᱟᱲ, ᱠᱳᱞ, ᱵᱷᱤᱞ, ᱢᱩᱱᱰᱟ ᱮᱢᱟᱱ ᱠᱚ ᱢᱩᱫᱽᱨᱮ ᱵᱷᱮᱯᱮᱜᱮᱫ ᱵᱟᱝ ᱡᱟᱱᱟᱢᱚᱜᱼᱟ᱾ ᱨᱚᱲ ᱞᱟᱸᱫᱟ ᱜᱟᱛᱮ ᱜᱟᱯᱟᱛᱮ ᱢᱤᱫ ᱱᱤᱨᱟᱹᱭ ᱥᱟᱹᱜᱟᱹᱭ ᱡᱚᱯᱲᱟᱣᱜᱼᱟ᱾ ᱱᱚᱣᱟ ᱠᱟᱛᱷᱟ ᱜᱮ ᱨᱚᱡᱽᱱᱤ ᱢᱩᱨᱢᱩ ᱪᱮᱫ ᱮ ᱢᱮᱱ ᱟᱠᱟᱫᱟ ᱡᱮ ᱯᱚᱥᱪᱤᱢ ᱯᱚᱰᱷᱟᱨᱛᱟ ᱛᱤᱨᱞᱟᱹ ᱠᱚᱣᱟᱜ ᱛᱮᱭᱟᱨ ᱟᱠᱟᱱ 50 ᱥᱮᱨᱢᱟ ᱨᱮᱱᱟᱜ ᱱᱟᱨᱤᱵᱟᱫ ᱠᱷᱚᱱ ᱚᱰᱚᱠ ᱦᱤᱡᱩᱜ ᱛᱟᱵᱚᱱ ᱯᱮ᱾ ᱦᱤᱡᱟᱵ ᱛᱟᱞᱟᱛᱮ ᱠᱷᱟᱹᱞᱤ ᱢᱩᱥᱞᱤᱢ ᱛᱤᱨᱞᱟᱹ ᱠᱚ ᱢᱩᱫᱽ ᱨᱮᱫᱚ ᱵᱟᱝ, ᱢᱩᱥᱞᱤᱢ ᱠᱚᱲᱟ ᱠᱚᱦᱚᱸ ᱥᱳᱥᱚᱠ ᱱᱤᱯᱤᱲᱚᱱ ᱞᱮᱠᱟᱛᱮ ᱠᱚ ᱧᱮᱞᱮᱫ ᱠᱚᱣᱟ᱾ ᱦᱤᱡᱟᱵ ᱥᱮ ᱵᱳᱨᱠᱷᱟ ᱟᱢᱟᱜ ᱠᱩᱨᱛᱤ, ᱥᱟᱹᱲᱤ, ᱡᱤᱱᱥ, ᱴᱚᱯ ᱟᱨ ᱚᱱᱠᱟᱱ ᱠᱩᱥᱤᱭᱟᱜ ᱟᱢ ᱦᱚᱨᱚᱜ ᱫᱟᱲᱮᱭᱟᱜᱼᱟ᱾ ᱟᱨ ᱦᱮᱨᱮᱞ ᱠᱚᱣᱟᱜ ᱞᱟᱹᱲᱦᱟᱹᱭ ᱨᱮᱱᱟᱜ ᱪᱤᱨ ᱦᱤᱯᱤᱲ ᱫᱚ ᱱᱚᱣᱟ ᱫᱚ ᱮᱠᱟᱞ ᱵᱟᱝ ᱠᱟᱱᱟ᱾ ᱠᱟᱛᱷᱟ ᱛᱟᱞᱟᱛᱮ ᱵᱟᱰᱟᱭᱚᱜ ᱠᱟᱱᱟ ᱡᱮ ᱪᱷᱟᱹᱛᱤᱠ ᱡᱟᱹᱛᱤ ᱠᱚᱦᱚᱸ ᱟᱹᱫᱤᱵᱟᱹᱥᱤ ᱠᱚᱣᱟᱜ ᱦᱚᱨᱚᱜ ᱵᱟᱸᱫᱮ ᱞᱩᱝᱜᱤ, ᱯᱟᱹᱧᱪᱤ, ᱫᱷᱩᱛᱤ ᱠᱚ ᱴᱷᱟᱴᱴᱟ ᱞᱮᱠᱟᱛᱮ ᱠᱚ ᱧᱮᱞᱮᱫ ᱠᱟᱱᱟ ᱟᱨ ᱠᱚ ᱛᱩᱪᱷᱟᱹ ᱠᱚ ᱢᱮᱱᱮᱫ ᱠᱟᱱᱟ᱾ ᱱᱚᱛᱮ ᱟᱹᱫᱤᱵᱟᱹᱥᱤ ᱥᱚᱢᱟᱡᱽ ᱦᱚᱸ ᱟᱢᱟᱜ ᱦᱚᱨᱚᱜ ᱞᱩᱝᱜᱤ, ᱯᱟᱹᱧᱪᱤ, ᱫᱷᱩᱛᱤ ᱦᱚᱨᱚᱜ ᱞᱟᱹᱜᱤᱫ ᱛᱮ ᱠᱟᱛᱷᱟ ᱦᱚᱸ ᱟᱸᱡᱚᱢ ᱦᱩᱭᱩᱜ ᱠᱟᱱ ᱛᱟᱠᱚᱣᱟ ᱛᱤᱨᱞᱟᱹ ᱠᱚ᱾ ᱢᱮᱱᱠᱷᱟᱱ ᱥᱤᱠᱷᱱᱟᱹᱛ ᱴᱷᱟᱶ ᱨᱮ ᱰᱨᱮᱥ ᱠᱳᱰ ᱛᱟᱦᱮᱱ ᱜᱮ ᱮᱠᱟᱞ ᱞᱟᱹᱠᱛᱤ ᱠᱟᱱᱟ᱾ ᱱᱚᱣᱟ ᱠᱟᱛᱷᱟ ᱵᱟᱵᱚᱫ ᱛᱮ ᱡᱟᱵᱮᱫ ᱟᱠᱛᱟᱨ ᱪᱮᱫ ᱮ ᱢᱮᱱ ᱠᱟᱫᱟ? ᱤᱧ ᱛᱤᱥ ᱦᱚᱸ ᱵᱩᱨᱠᱷᱟ ᱟᱨ ᱦᱤᱡᱟᱵ ᱨᱮᱱᱟᱜ ᱵᱤᱯᱚᱠᱠᱷ ᱨᱮ ᱵᱟᱹᱧ ᱛᱟᱦᱮᱱᱟ, ᱥᱮ ᱱᱚᱣᱟ ᱠᱟᱛᱷᱟ ᱫᱚ ᱤᱧ ᱫᱚ ᱵᱟᱹᱧ ᱢᱮᱱᱮᱫ ᱠᱟᱱᱟ ᱡᱮ ᱯᱟᱥᱮ ᱨᱮ ᱢᱤᱱᱟᱹᱧᱟ, ᱯᱟᱥᱮ ᱨᱮᱧ ᱛᱟᱦᱮᱱᱟ᱾ ᱟᱨ ᱠᱚᱭᱮᱠ ᱡᱚᱱ ᱜᱩᱱᱰᱟ ᱠᱚᱣᱟᱜ ᱱᱚᱣᱟ ᱮᱴᱟᱜ ᱡᱟᱹᱛᱤ ᱠᱚ ᱵᱚᱛᱚᱨ ᱦᱚᱪᱚ ᱨᱮᱱᱟᱜ ᱠᱚ ᱨᱤᱠᱟᱹᱭᱮᱫ ᱠᱟᱱᱟ᱾ ᱢᱚᱫᱽᱫᱷᱚᱯᱨᱚᱫᱮᱥ ᱨᱮᱱ ᱮᱢᱯᱤ ᱥᱟᱢᱟᱞᱟᱛᱷᱟ ᱟᱢᱨᱮᱥ ᱪᱮᱫ ᱮ ᱢᱮᱱ ᱟᱠᱟᱫᱟ? ᱱᱚᱰᱮ ᱫᱚ ᱨᱟᱡᱽᱱᱤᱛᱤ ᱛᱟᱞᱟᱛᱮ ᱢᱚᱱᱮ ᱵᱷᱤᱛᱤᱨ ᱨᱮ ᱢᱤᱫ ᱞᱮᱠᱟᱱ ᱵᱤᱥ ᱨᱚᱦᱚᱭ ᱨᱮᱱᱟᱜ ᱠᱚ ᱨᱤᱠᱟᱹᱭᱮᱫ ᱠᱟᱱᱟ᱾ ᱟᱨ ᱢᱮᱱᱠᱷᱟᱱ ᱡᱚᱛᱚ ᱡᱟᱭᱜᱟ ᱨᱮᱜᱮ ᱢᱤᱫᱴᱮᱱ ᱰᱨᱮᱥ ᱨᱮᱱᱟᱜ ᱠᱳᱰ ᱫᱚ ᱞᱟᱹᱠᱛᱤ ᱢᱮᱱᱟᱜ ᱜᱮᱭᱟ᱾ ᱦᱮᱢᱟ ᱢᱟᱞᱤᱱᱤ ᱪᱮᱫ ᱮ ᱢᱮᱱ ᱠᱟᱫᱟ? ᱥᱠᱩᱞ ᱫᱚ ᱥᱤᱠᱷᱱᱟᱹᱛ ᱴᱷᱟᱶ ᱠᱟᱱᱟ, ᱚᱱᱟ ᱫᱚ ᱫᱷᱚᱨᱢᱚ ᱨᱮᱱᱟᱜ ᱠᱟᱛᱷᱟ ᱫᱚ ᱮᱠᱟᱞ ᱜᱮ ᱵᱟᱝ ᱞᱟᱹᱭᱚᱜᱚᱜᱼᱟ᱾ ᱥᱠᱩᱞ ᱨᱮᱱᱟᱜ ᱦᱚᱨᱚᱜ ᱰᱨᱮᱥ ᱠᱚ ᱥᱚᱢᱢᱟᱱ ᱮᱢ ᱨᱮᱱᱟᱜ ᱞᱟᱹᱠᱛᱤ ᱢᱮᱱᱟᱜᱼᱟ᱾ ᱥᱠᱩᱞ ᱠᱷᱚᱱ ᱵᱟᱨᱦᱮ ᱨᱮ ᱟᱢᱟᱜ ᱠᱩᱥᱤ ᱞᱮᱠᱟᱱ ᱡᱟᱦᱟᱸ ᱞᱮᱠᱟᱱᱟᱜ ᱰᱨᱮᱥ ᱜᱮ ᱥᱮ ᱫᱷᱚᱨᱢᱚ ᱨᱮᱱᱟᱜ ᱡᱟᱦᱟᱱᱟᱜ ᱜᱮᱢ ᱦᱚᱨᱚᱜ ᱫᱟᱲᱮᱭᱟᱜᱼᱟ᱾ ᱱᱚᱣᱟ ᱠᱟᱛᱮ ᱜᱮ ᱟᱵᱟᱨ ᱢᱟᱞᱟᱞᱟ ᱭᱩᱥᱩᱯᱷᱡᱟᱭ ᱪᱮᱫ ᱮ ᱢᱮᱱ ᱠᱟᱫᱟ? ᱛᱤᱨᱞᱟᱹ ᱠᱚ ᱦᱤᱡᱟᱵ ᱟᱨ ᱵᱚᱨᱠᱷᱟ ᱦᱚᱨᱚᱜ ᱠᱟᱛᱮ ᱥᱠᱩᱞ ᱵᱟᱝ ᱪᱟᱞᱟᱣ ᱦᱚᱪᱚ ᱜᱮ ᱵᱚᱛᱚᱨᱟᱱᱟᱜ ᱠᱟᱱᱟ᱾ ᱠᱚᱢ ᱵᱮᱥᱤ ᱦᱚᱨᱚᱜ ᱞᱮᱠᱷᱟᱱ ᱜᱮ ᱚᱵᱡᱮᱠᱴᱤᱯᱷᱤᱠᱮᱥᱚᱱ ᱧᱮᱞᱚᱜᱼᱟ᱾ ᱢᱩᱥᱞᱟᱹ ᱛᱤᱨᱞᱟᱹ ᱠᱚ ᱪᱮᱛᱟᱱ ᱯᱨᱟᱱᱛᱤᱠᱚᱨᱚᱱ ᱵᱚᱱᱫᱚ ᱨᱮᱱᱟᱜ ᱞᱟᱹᱠᱛᱤᱜ ᱠᱟᱱᱟ᱾ ᱱᱚᱣᱟ ᱢᱟᱞᱟᱞᱟ ᱭᱩᱥᱩᱯᱷᱡᱟᱭ ᱵᱷᱟᱨᱚᱛ ᱠᱚ ᱱᱮᱛᱟ ᱠᱚ ᱪᱮᱛᱟᱱ ᱨᱮ ᱱᱚᱣᱟ ᱠᱟᱛᱷᱟᱭ ᱢᱮᱱ ᱟᱠᱟᱫᱟ᱾ ᱱᱚᱣᱟ ᱛᱟᱞᱟᱛᱮ ᱟᱨᱦᱚᱸ ᱱᱤᱛᱚᱜ ᱮᱴᱟᱜ ᱫᱤᱥᱚᱢ ᱨᱮᱱᱟᱜ ᱢᱩᱥᱞᱟᱹ ᱛᱤᱨᱞᱟᱹ ᱠᱚ ᱪᱮᱛᱟᱱ ᱱᱟᱦᱟᱪᱟᱨ ᱵᱷᱤᱰᱤᱭᱳ ᱵᱷᱟᱭᱨᱟᱞᱚᱜ ᱠᱟᱱᱟ, ᱡᱟᱦᱟᱸ ᱫᱚ ᱱᱚᱣᱟ ᱵᱷᱟᱨᱚᱛ ᱨᱮᱱᱟᱜ ᱵᱷᱤᱰᱤᱭᱳ ᱢᱮᱱᱛᱮ ᱠᱚ ᱯᱨᱚᱪᱟᱨᱮᱫ ᱠᱟᱱᱟ ᱥᱮ ᱯᱟᱥᱱᱟᱜ ᱠᱟᱱᱟ᱾ ᱱᱚᱝᱠᱟᱱᱟᱜ ᱜᱮ ᱟᱨᱦᱚᱸ ᱱᱟᱣᱟ ᱱᱟᱣᱟ ᱵᱷᱤᱰᱤᱭᱳ ᱧᱟᱢ ᱞᱟᱹᱜᱤᱫ ᱛᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱞᱟᱭᱤᱠ, ᱠᱚᱢᱮᱱᱴ ᱟᱨ ᱥᱮᱭᱟᱨ ᱛᱟᱵᱚᱱ ᱯᱮ᱾ ᱵᱮᱞ ᱟᱭᱠᱚᱱ ᱦᱚᱸ ᱫᱚ ᱟᱞᱚᱯᱮ ᱦᱤᱲᱤᱧ ᱛᱟᱵᱚᱱᱟ, ᱪᱮᱫᱟᱜ ᱵᱟᱝ ᱥᱮ ᱡᱟᱦᱟᱸ ᱛᱤᱨᱮᱜᱮ ᱤᱧᱟᱹᱜ ᱵᱷᱤᱰᱤᱭᱳ ᱟᱯᱞᱳᱰᱟ ᱟᱯᱮ ᱠᱚ ᱛᱟᱞᱟᱨᱮ ᱢᱟᱲᱟᱝ ᱨᱮ ᱥᱮᱴᱮᱨᱚᱜᱼᱟ᱾ ᱢᱟ ᱛᱚᱵᱮ ᱡᱚᱦᱟᱨ᱾